ᱪᱮᱫ? ᱭᱟ, ᱚᱠᱟᱛᱮ ᱱᱤᱛᱚᱜ ᱫᱚᱢ ᱪᱟᱞᱟᱜ ᱞᱟᱹᱜᱤᱫ ᱯᱟᱭᱟᱢ? ᱚᱠᱟᱛᱮᱧ ᱪᱟᱞᱟᱜ ᱞᱟᱹᱜᱤᱫ? ᱴᱟᱺᱰᱤ ᱡᱚᱝ᱾ ᱴᱟᱺᱰᱤ ᱡᱚᱝ? ᱦᱳᱭ᱾ ᱭᱟ, ᱟᱢ ᱢᱟ ᱚᱵᱮᱲᱟ ᱨᱮᱜᱮ ᱫᱤᱱ ᱜᱮᱫᱚ, ᱦᱮᱸ? ᱟᱫᱚ ᱤᱱᱟᱹ ᱨᱮᱜᱮ ᱯᱚᱦᱚᱴ ᱢᱮᱱᱟᱜ ᱛᱤᱧ ᱫᱚ᱾ ᱤᱱᱟᱹ ᱨᱮᱜᱮ ᱯᱚᱦᱚᱴ ᱢᱮᱱᱟᱜ ᱛᱟᱢᱟ᱾ ᱫᱤᱱ ᱜᱮ ᱢᱟᱱᱮ ᱟᱬᱜᱟᱛ ᱨᱮᱫᱚ ᱵᱟᱝ, ᱱᱤᱛᱚᱜ ᱠᱷᱟᱱ ᱜᱮ ᱫᱤᱱ ᱜᱮᱢ ᱥᱚᱢᱚᱭᱚᱜᱼᱟ, ᱦᱮᱸ? ᱴᱷᱤᱠ ᱜᱮᱭᱟ, ᱛᱚᱞᱮ ᱪᱚᱞᱚᱧ ᱜᱚᱲᱚ ᱟᱢᱟ ᱪᱚ᱾ ᱮ ᱜᱚ, ᱟᱢ ᱫᱚ ᱞᱟᱡᱟᱣ ᱠᱚᱫᱚ ᱢᱮᱱᱟᱜ ᱛᱟᱢᱟ ᱥᱮ ᱵᱟᱝᱟ? ᱟᱨ ᱚᱸᱰᱮ ᱴᱟᱺᱰᱤ ᱡᱚᱝ ᱤᱧ ᱪᱟᱞᱟᱜ ᱠᱟᱱᱟ, ᱚᱸᱰᱮᱢ ᱦᱚᱨᱦᱚ ᱠᱟᱹᱧᱟ ᱥᱮ? ᱚᱱᱟ ᱠᱟᱛᱷᱟ ᱫᱚ ᱵᱟᱝᱟ, ᱟᱫᱚ ᱡᱩᱫᱤᱢ ᱟᱹᱭᱩᱵᱚᱜ ᱠᱷᱟᱱ ᱫᱚ? ᱡᱩᱫᱤᱧ ᱟᱹᱭᱩᱵᱚᱜ ᱠᱷᱟᱱ, ᱵᱟᱹᱧ ᱟᱹᱭᱩᱵᱚᱜᱼᱟ᱾ ᱩᱱᱫᱤᱱ ᱫᱚᱧ ᱦᱤᱡᱩᱜ ᱠᱟᱱ ᱛᱟᱦᱮᱸᱫ, ᱮᱠᱞᱟ ᱜᱤᱧ ᱪᱟᱞᱟᱜ ᱠᱟᱱ ᱛᱟᱦᱮᱸᱫ, ᱵᱟᱹᱧ ᱟᱹᱭᱩᱵᱚᱜ ᱠᱟᱱ ᱛᱟᱦᱮᱸᱫ᱾ ᱚ, ᱴᱷᱤᱠ ᱜᱮᱭᱟ, ᱫᱩ ᱪᱟᱞᱟᱜ ᱢᱮ᱾ ᱦᱳᱭ, ᱴᱷᱤᱠ ᱜᱮᱭᱟ, ᱪᱟᱞᱟᱜ ᱢᱮ᱾ ᱫᱤᱱ ᱦᱤᱞᱳᱜ ᱜᱮ ᱛᱟᱨᱟᱥᱤᱧ ᱟᱹᱭᱩᱵ ᱟᱠᱟᱱ ᱥᱮ ᱟᱡᱟᱜ ᱫᱚ ᱴᱟᱺᱰᱤ ᱡᱚᱝ ᱜᱮ ᱩᱥᱩᱨᱮ, ᱴᱟᱺᱰᱤ ᱡᱚᱝ ᱜᱮ ᱩᱥᱩᱨᱮᱭᱟ᱾ ᱵᱮᱲᱟ ᱵᱮᱲᱥᱤ ᱫᱚ ᱪᱮᱫ ᱛᱟᱨᱮ ᱪᱤᱠᱟᱹᱭᱟ? ᱮ ᱜᱚ᱾ ᱪᱮᱫ? ᱭᱟ, ᱥᱟᱦᱟᱱᱮᱢ ᱤᱫᱤᱭᱮᱫᱼᱟ ᱵᱟ? ᱦᱳᱭ, ᱥᱮᱸᱜᱮᱞ ᱤᱧ ᱫᱷᱚᱨᱟᱣ ᱞᱟᱹᱜᱤᱫ ᱫᱚ᱾ ᱥᱮᱸᱜᱮᱞᱮᱢ ᱫᱷᱚᱨᱟᱣ ᱞᱟᱹᱜᱤᱫ ᱵᱟ? ᱦᱳᱭ᱾ ᱟᱨ ᱧᱟᱛᱟᱢ ᱮᱨᱟ ᱫᱚ? ᱧᱟᱛᱟᱧ ᱮᱨᱟ ᱚᱱᱛᱮ ᱨᱮ ᱚᱠᱟ ᱥᱮᱫ ᱨᱮᱪᱚ ᱢᱮᱱᱟᱜ ᱟᱠᱟᱫᱮᱭᱟ᱾ ᱚᱠᱟ ᱥᱮᱫ ᱨᱮ ᱢᱮᱱᱟᱜ ᱟᱠᱟᱫᱮᱭᱟ ᱵᱟ? ᱦᱳᱭ᱾ ᱮ ᱜᱚ, ᱤᱭᱟᱹ, ᱟᱢᱮᱢ ᱯᱚᱨᱚᱠ ᱵᱟᱲᱟᱭᱟ ᱥᱮ ᱵᱟᱝᱟ? ᱱᱚᱜᱼᱚᱭ ᱛᱤᱱᱟᱹᱜ ᱫᱤᱱ ᱜᱟᱱ ᱪᱚᱝ ᱦᱩᱭᱮᱱᱟ, ᱤᱧ ᱢᱟ ᱧᱟᱛᱟᱢ ᱮᱨᱟ, ᱦᱟᱱᱮ ᱢᱟᱱᱮ ᱵᱷᱩᱸᱰᱟᱹ ᱵᱟᱹᱦᱩ ᱢᱟ ᱚᱠᱟ ᱞᱮᱠᱟ ᱪᱚᱧ ᱵᱩᱡᱷᱟᱹᱣᱮ ᱠᱟᱱ ᱫᱚ᱾ ᱮ ᱜᱚ, ᱚᱠᱟ ᱞᱮᱠᱟ ᱟᱫᱚᱢ ᱵᱩᱡᱷᱟᱹᱣᱮ ᱠᱟᱱᱟ? ᱚᱠᱟ ᱞᱮᱠᱟᱧ ᱵᱩᱡᱷᱟᱹᱣᱮ ᱠᱟᱱᱟ ᱵᱟ? ᱦᱳᱭ᱾ ᱩᱱᱤᱭᱟᱜ ᱟᱪᱟᱨ ᱵᱮᱵᱷᱟᱨ ᱠᱚ ᱚᱠᱟ ᱞᱮᱠᱟ ᱛᱟᱨᱤᱧ ᱵᱩᱡᱷᱟᱹᱣᱮᱫᱼᱟ, ᱢᱟᱱᱮ ᱵᱚᱫᱚᱞ ᱵᱚᱫᱚᱞ ᱫᱷᱟᱨᱟ ᱜᱤᱧ ᱵᱩᱡᱷᱟᱹᱣᱮᱫᱼᱟ᱾ ᱵᱚᱫᱚᱞ ᱵᱚᱫᱚᱞ ᱜᱮ? ᱦᱳᱭ᱾ ᱮ ᱜᱚ, ᱤᱧ ᱦᱚᱸ ᱱᱟᱥᱮ ᱱᱟᱥᱮ ᱯᱚᱨᱚᱠ ᱫᱚᱧ ᱯᱚᱨᱚᱠ ᱧᱚᱜ ᱞᱮᱫᱮ ᱜᱮᱭᱟ᱾ ᱟᱫᱚ ᱤᱧ ᱫᱩᱧ ᱢᱮᱱᱟ ᱪᱮᱫ ᱠᱚᱪᱚ ᱯᱟᱞᱮ ᱪᱤᱠᱟᱹᱭᱟ, ᱵᱟᱱᱟ ᱦᱚᱲ ᱜᱮ ᱵᱟᱹᱠᱤᱱ ᱡᱟᱹᱯᱤᱫ ᱠᱟᱜᱼᱟ᱾ ᱚᱱᱟ ᱠᱷᱟᱹᱛᱤᱨ ᱛᱮᱜᱮ ᱵᱟᱦᱨᱮ ᱡᱚᱝ ᱠᱚ ᱥᱮ ᱦᱩᱛᱩᱢᱚᱜ ᱠᱚ, ᱢᱮᱫ ᱠᱚ ᱦᱩᱛᱩᱢ ᱯᱟᱨᱪᱟ ᱵᱟᱲᱟᱜ ᱜᱮᱭᱟ ᱥᱮ ᱥᱟᱵᱚᱱ ᱵᱟᱲᱟᱜ ᱜᱮᱭᱟ᱾ ᱦᱳᱭ ᱛᱚ, ᱚᱱᱟᱜᱮ᱾ ᱟᱫᱚ ᱤᱧ ᱦᱚᱸ ᱞᱟᱹᱭ ᱞᱟᱹᱭ ᱵᱟᱹᱧ ᱞᱟᱹᱭ ᱫᱟᱲᱮᱭᱟᱜ ᱠᱟᱱ ᱛᱟᱦᱮᱱᱟ᱾ ᱟᱫᱚ ᱛᱮᱦᱮᱧ ᱤᱧ ᱧᱮᱞ ᱠᱮᱫᱮᱭᱟ ᱥᱮ ᱧᱟᱛᱟᱢ ᱮᱨᱟ ᱵᱟᱹᱱᱩᱜ ᱮᱭᱟ, ᱚᱱᱟ ᱠᱷᱟᱹᱛᱤᱨ ᱟᱫᱚᱧ ᱠᱩᱞᱤ ᱠᱮᱫ ᱢᱮᱭᱟ᱾ ᱪᱮᱫ ᱠᱩᱞᱤ ᱵᱟᱲᱟᱭᱟᱢ ᱥᱮ? ᱦᱳᱭ, ᱴᱷᱤᱠ ᱜᱮᱭᱟ ᱛᱚᱵᱮ᱾ ᱦᱳᱭ, ᱟᱨ ᱱᱚᱣᱟ ᱠᱚᱢᱟ ᱤᱧ ᱢᱟ ᱵᱮᱥ ᱜᱮ ᱵᱟᱹᱧ ᱵᱩᱡᱷᱟᱹᱣᱮᱫᱼᱟ, ᱟᱨ ᱵᱟᱝᱠᱷᱟᱱ ᱱᱚᱣᱟ ᱠᱚ ᱤᱫᱤ ᱠᱟᱛᱮ ᱵᱷᱩᱸᱰᱟᱹ ᱥᱟᱞᱟᱜ ᱢᱟ ᱟᱢᱮᱢ ᱯᱚᱴᱟᱣ ᱜᱮᱭᱟ, ᱨᱚᱯᱚᱲ ᱢᱮ᱾ ᱟᱨ ᱤᱧ ᱡᱩᱫᱤ ᱱᱟᱦᱟᱜ ᱡᱟᱦᱟᱱᱟᱜ ᱤᱧ ᱢᱮᱛᱟᱭᱟ ᱢᱮᱱᱠᱷᱟᱱ ᱢᱟ ᱱᱟᱦᱟᱜ ᱤᱧ ᱜᱮ ᱟᱨᱦᱚᱸ ᱩᱞᱴᱟᱹ ᱠᱷᱟᱨᱟᱯᱮ ᱢᱚᱱᱮᱧᱟ᱾ ᱮ ᱜᱚ, ᱦᱳᱭ, ᱚᱱᱟ ᱠᱟᱛᱷᱟ ᱜᱤᱧ ᱠᱩᱞᱤᱭᱮᱭᱟ ᱛᱚᱵᱮ᱾ ᱤᱭᱟᱹ, ᱟᱨᱚ ᱤᱧ ᱦᱚᱸ ᱨᱳᱦᱮᱫ ᱤᱧᱟ ᱪᱮᱛᱟ? ᱟᱹᱵᱤᱱ ᱫᱚ ᱦᱤᱞᱤᱭᱟ ᱠᱟᱱᱟ ᱵᱤᱱ, ᱟᱢ ᱫᱚ ᱢᱮᱱ ᱵᱤᱰᱟᱹᱣᱟᱭ ᱢᱮᱥᱮ ᱱᱟᱦᱟᱜ᱾ ᱚ, ᱴᱷᱤᱠ ᱜᱮᱭᱟ ᱛᱚᱵᱮ, ᱠᱩᱞᱤ ᱠᱩᱞᱤ ᱜᱤᱞᱟᱹᱭᱟᱹᱧ, ᱦᱟᱯᱮ ᱥᱮᱸᱜᱮᱞᱤᱧ ᱫᱷᱚᱨᱟᱣ ᱞᱮᱜᱮ ᱱᱤᱛᱚᱜ ᱫᱚ᱾ ᱦᱳᱭ, ᱚᱱᱟ ᱠᱟᱛᱷᱟ ᱜᱮ ᱵᱟᱲᱟᱭ ᱠᱮᱜᱼᱟᱹᱧ᱾ ᱦᱳᱭ, ᱛᱚᱵᱮ ᱥᱚᱢᱚᱭ ᱧᱮᱞ ᱠᱟᱛᱮ ᱱᱟᱜ ᱤᱧ ᱠᱩᱞᱤᱭᱮᱭᱟ᱾ ᱦᱮᱸ, ᱦᱮᱸ᱾ ᱦᱮᱸ, ᱰᱮᱯᱴᱷᱩ᱾ ᱦᱳᱭ, ᱟᱹᱪᱩᱨ ᱠᱚ᱾ ᱦᱮᱸᱭᱟ, ᱟᱢ ᱪᱮᱫ ᱮᱢ ᱞᱟᱹᱭ ᱠᱮᱜᱼᱟ? ᱟᱢ ᱞᱟᱹᱭ ᱠᱮᱜᱼᱟ ᱡᱮ ᱠᱷᱟᱹᱞᱤ ᱪᱟᱞᱟᱜ ᱟᱞᱟᱝ, ᱤᱱᱟᱹ ᱠᱷᱟᱱ ᱜᱮ ᱪᱟᱞᱟᱜ ᱟᱞᱟᱝ, ᱦᱤᱡᱩᱜ ᱟᱞᱟᱝ᱾ ᱩᱠᱩᱨᱭᱟ, ᱟᱞᱟᱝ ᱢᱟ ᱦᱮᱱᱟᱜ ᱨᱮᱞᱟᱝ ᱦᱮᱡ ᱟᱠᱟᱱᱟ, ᱱᱤᱛ ᱦᱚᱸ ᱛᱚ ᱵᱟᱭ ᱦᱤᱡᱩᱜ ᱠᱟᱱ ᱫᱚ᱾ ᱱᱤᱛ ᱦᱚᱸ ᱵᱟᱭ ᱦᱤᱡᱩᱜ ᱠᱟᱱᱟ᱾ ᱦᱮᱸ ᱛᱮᱭᱟ ᱪᱩᱨᱠᱟᱹ, ᱦᱮᱸ? ᱟᱢ ᱫᱚ ᱵᱟᱢ ᱴᱷᱤᱠᱟᱹ ᱫᱟᱲᱮᱭᱟᱜ ᱠᱟᱱᱟ ᱥᱮ ᱪᱮᱫ? ᱭᱟ, ᱩᱱᱤ ᱫᱚ ᱛᱤᱨᱮ ᱦᱤᱡᱩᱜᱼᱟᱭ? ᱭᱟ, ᱩᱱᱤ ᱫᱚ ᱟᱹᱭᱩᱵ ᱟᱹᱭᱩᱵ ᱧᱚᱜ ᱮ ᱦᱤᱡᱩᱜᱼᱟ ᱥᱮ? ᱟᱹᱭᱩᱵ ᱟᱹᱭᱩᱵ ᱧᱚᱜ ᱮ ᱦᱤᱡᱩᱜᱼᱟ? ᱦᱳᱭ᱾ ᱦᱮᱸ, ᱰᱟᱹᱵᱽᱴᱷᱩ, ᱟᱢ ᱫᱚ ᱱᱟᱥᱮ ᱦᱚᱸ ᱞᱟᱡᱟᱣ ᱥᱚᱨᱚᱢ ᱫᱚ ᱵᱟᱢ ᱵᱩᱡᱷᱟᱹᱣᱟ? ᱥᱟᱞᱟ ᱱᱚᱣᱟ ᱥᱤᱠᱲᱤ ᱞᱟᱴᱟ ᱨᱮᱢ ᱛᱤᱸᱜᱩ ᱟᱠᱟᱫᱤᱧ ᱛᱮ ᱨᱟᱴ ᱨᱟᱴᱮᱢ ᱜᱮᱨ ᱦᱚᱪᱚᱧ ᱠᱟᱱᱟ᱾ ᱵᱟᱝᱠᱷᱟᱱ ᱚᱱᱟ ᱯᱷᱟᱫᱟ ᱧᱚᱜ ᱥᱮᱫ ᱞᱟᱝ ᱪᱟᱞᱟᱜᱼᱟ, ᱚᱱᱟ ᱦᱚᱸ ᱵᱟᱝᱟ᱾ ᱯᱷᱟᱫᱟ ᱧᱚᱜ ᱥᱮᱫ ᱨᱮ? ᱟᱢ ᱫᱚ ᱵᱩᱫᱷᱤ ᱥᱩᱫᱷᱤ ᱠᱚᱫᱚ ᱢᱮᱱᱟᱜ ᱛᱟᱢᱟ ᱥᱮ ᱵᱟᱝ ᱵᱟᱹᱪᱩᱜ ᱛᱟᱢᱟ? ᱞᱟᱹᱭ ᱢᱮᱥᱮ᱾ ᱦᱮᱸ, ᱡᱩᱫᱤ ᱯᱷᱟᱫᱟ ᱥᱮᱫ ᱞᱟᱝ ᱪᱟᱞᱟᱜᱼᱟ ᱢᱮᱱᱠᱷᱟᱱ, ᱭᱟ, ᱚᱱᱛᱮ ᱨᱮᱫᱚ ᱦᱚᱲ ᱵᱟᱠᱚ ᱧᱮᱞᱟᱢ ᱞᱟᱝᱟ ᱵᱟ? ᱦᱚᱲ ᱠᱚ ᱱᱚᱰᱮ ᱞᱟᱴᱟ ᱤᱭᱟᱹ ᱥᱩᱨ ᱧᱚᱜ ᱨᱮ ᱠᱷᱟᱱ ᱫᱚ, ᱤᱱᱟᱹ ᱠᱷᱟᱱ ᱫᱚ ᱵᱟᱝ, ᱡᱩᱫᱤ ᱦᱚᱲ ᱵᱚᱱ ᱧᱮᱞ ᱠᱮᱫ ᱠᱚᱣᱟ ᱦᱟᱱᱠᱟᱛᱮ ᱦᱤᱡᱩᱜ ᱠᱟᱱᱟ ᱠᱚ, ᱥᱟᱭ ᱢᱮᱱᱛᱮ ᱫᱟᱹᱲ ᱵᱚᱞᱚᱱᱟ ᱵᱚ ᱞᱟᱴᱟ ᱵᱷᱤᱛᱤᱨ᱾ ᱤᱱᱟᱹ ᱵᱩᱫᱷᱤ ᱥᱩᱫᱷᱤ ᱵᱟᱹᱱᱩᱜ ᱛᱟᱢ ᱛᱮᱭᱟ, ᱢᱟᱱᱮ ᱯᱷᱟᱫᱟ ᱨᱮ ᱧᱟᱯᱟᱢ ᱥᱟᱱᱟᱭᱮᱫ ᱢᱮᱭᱟ ᱟᱢ ᱫᱚ᱾ ᱪᱮᱫ ᱤᱧ ᱞᱟᱹᱭᱟᱢᱟ? ᱞᱟᱴᱟ ᱵᱷᱤᱛᱤᱨ ᱨᱮᱢ ᱫᱟᱹᱲ ᱵᱚᱞᱚᱱᱟ? ᱥᱟᱞᱟ ᱦᱚᱲ ᱧᱮᱞᱛᱮ ᱪᱮᱫᱟᱜ ᱞᱟᱴᱟᱢ ᱫᱟᱹᱲ ᱵᱚᱞᱚᱱᱟ? ᱞᱟᱴᱟ ᱡᱩᱫᱤᱢ ᱫᱟᱹᱲ ᱵᱚᱞᱚᱱᱟ, ᱢᱮᱱᱠᱷᱟᱱ ᱥᱤᱠᱲᱤᱡ ᱠᱚ ᱡᱚᱢ ᱪᱟᱵᱟ ᱢᱮᱭᱟ᱾ ᱟᱢ ᱱᱚᱣᱟ ᱥᱤᱠᱲᱤᱡ ᱞᱟᱴᱟᱢ ᱟᱹᱜᱩ ᱟᱠᱟᱫᱤᱧ ᱛᱮ, ᱥᱟᱞᱟ ᱱᱚᱝᱠᱟ ᱥᱮ ᱟᱫᱚᱢ ᱜᱮᱨ ᱦᱚᱪᱚᱧᱟ᱾ ᱭᱟ, ᱧᱮᱞ ᱢᱮᱭᱟ᱾ ᱦᱮᱸ? ᱱᱚᱣᱟ ᱥᱤᱠᱲᱤᱡ ᱜᱮᱨ ᱫᱚ ᱥᱟᱦᱟᱣ ᱦᱩᱭᱩᱜᱼᱟ᱾ ᱡᱩᱫᱤ ᱱᱚᱣᱟ ᱥᱤᱠᱲᱤᱡ ᱜᱮᱨ ᱡᱩᱫᱤ ᱵᱟᱢ ᱥᱟᱦᱟᱣᱟ, ᱢᱮᱱᱠᱷᱟᱱ ᱮᱱᱦᱟᱛᱮ ᱵᱟᱢ ᱯᱟᱲᱟᱣ ᱫᱚ᱾ ᱵᱟᱢ ᱯᱟᱲᱟᱣ ᱫᱚ᱾ ᱦᱮᱸᱭᱟ᱾ ᱵᱟᱢ ᱴᱷᱤᱠᱟᱹ ᱫᱟᱲᱮᱭᱟᱜ ᱠᱟᱱᱟ ᱥᱮ? ᱠᱟᱛᱷᱟ ᱨᱮᱫᱚ ᱱᱟᱜ ᱢᱟᱨᱟᱝ ᱢᱟᱨᱟᱝ ᱮᱢ ᱞᱟᱹᱭᱚᱜᱼᱟ᱾ ᱞᱟᱹᱭᱟᱢ ᱠᱷᱟᱹᱞᱤ ᱥᱮᱱᱚᱜ ᱟᱞᱟᱝ, ᱦᱤᱡᱩᱜ ᱟᱞᱟᱝ᱾ ᱟᱨ ᱱᱚᱰᱮ ᱫᱚ ᱛᱟᱞᱟ ᱧᱤᱫᱟᱹ ᱫᱷᱟᱹᱵᱤᱡ ᱛᱟᱺᱜᱤ ᱠᱟᱹᱢᱟᱹᱧ ᱵᱟ᱾ ᱭᱟ, ᱛᱟᱺᱜᱤ ᱦᱩᱭᱩᱜ ᱜᱮᱭᱟ᱾ ᱟᱫᱚ ᱪᱮᱫ ᱮᱢ ᱪᱤᱠᱟᱹᱭᱟ ᱞᱟᱹᱭ ᱢᱮᱥᱮ? ᱟᱨ ᱡᱩᱫᱤ ᱵᱟᱢ ᱛᱟᱺᱜᱤᱭᱟ ᱢᱮᱱᱠᱷᱟᱱ ᱫᱚ ᱱᱚᱜᱼᱚ ᱱᱚᱝᱠᱟ ᱯᱟᱨᱟ, ᱚᱱᱟ ᱵᱟᱢ ᱯᱟᱲᱟᱜᱼᱟ᱾ ᱚᱱᱟᱛᱮ ᱛᱟᱺᱜᱤ ᱦᱩᱭᱩᱜᱼᱟ, ᱵᱟᱢ ᱵᱟᱲᱟᱭ ᱠᱮᱜᱼᱟᱢ? ᱯᱟᱲᱟᱜᱼᱟ ᱵᱟ᱾ ᱦᱳᱭ, ᱥᱤᱵᱤᱞ ᱥᱤᱵᱤᱞᱟᱜ ᱡᱚᱢ ᱠᱷᱟᱱ ᱫᱚ ᱠᱟᱹᱴᱤᱡ ᱚᱠᱛᱚ ᱠᱟᱹᱴᱤᱡ ᱛᱟᱺᱜᱤ ᱧᱚᱜ ᱦᱩᱭᱩᱜᱼᱟ᱾ ᱟᱢ ᱫᱚ ᱟᱞᱚᱢ ᱪᱤᱱᱛᱟᱹᱭᱟ ᱛᱟᱞᱟᱝ, ᱠᱟᱹᱴᱤᱡ ᱠᱟᱹᱴᱤᱡ ᱫᱩᱠ ᱵᱤᱯᱚᱫ ᱫᱚ ᱥᱟᱦᱟᱣ ᱦᱩᱭᱩᱜ ᱜᱮᱭᱟ᱾ ᱵᱟᱲᱟᱭ ᱠᱮᱜᱼᱟᱢ? ᱟᱢ ᱠᱷᱟᱹᱞᱤ ᱟᱨ ᱠᱟᱹᱴᱤᱡ ᱛᱟᱺᱜᱤ ᱛᱟᱞᱟᱝ ᱢᱮ, ᱩᱱᱤ ᱦᱮᱡ ᱜᱚᱫᱚᱜ ᱠᱟᱱᱟᱭ ᱱᱟᱜ ᱯᱟᱪᱮᱫ᱾ ᱭᱟ, ᱦᱟᱹᱱᱤ ᱛᱚ, ᱧᱮᱞ ᱢᱮ, ᱦᱟᱹᱱᱤ ᱥᱮᱴᱮᱨᱮᱱᱟ, ᱥᱮᱴᱮᱨᱮᱱᱟ᱾ ᱥᱮᱴᱮᱨᱮᱱᱟᱢ ᱵᱟ? ᱦᱳᱭ᱾ ᱴᱷᱤᱠ ᱜᱮᱭᱟ, ᱟᱫᱚ, ᱢᱟᱱᱮ, ᱛᱟᱺᱜᱤ ᱟᱠᱟᱫ ᱢᱮ ᱛᱟᱦᱮᱸᱫ ᱞᱤᱧ, ᱟᱹᱞᱤᱧ ᱞᱟᱹᱭᱮᱫᱼᱟ ᱞᱤᱧ᱾ ᱛᱤᱨᱮᱵᱤᱱ ᱦᱮᱡ ᱟᱠᱟᱱᱟ? ᱦᱮᱸ? ᱟᱹᱞᱤᱧ ᱫᱚ ᱦᱮᱱᱟᱝ ᱨᱮᱞᱤᱧ ᱦᱮᱡ ᱟᱠᱟᱱᱟ᱾ ᱚ, ᱦᱮᱱᱟᱝ ᱨᱮ ᱵᱟᱝ? ᱦᱳᱭ, ᱟᱫᱚ ᱟᱹᱞᱤᱧ ᱞᱤᱧ ᱞᱟᱹᱭᱮᱫᱼᱟ, ᱛᱤᱨᱮ ᱦᱤᱡᱩᱜ ᱠᱟᱱᱟ, ᱛᱤᱨᱮ ᱵᱟᱝᱟ᱾ ᱟᱫᱚ ᱚᱱᱟᱜᱮ ᱛᱟᱺᱜᱤ ᱠᱟᱜ ᱢᱮ ᱛᱟᱦᱞᱮ᱾ ᱟᱫᱚ ᱟᱢ ᱦᱚᱸ ᱠᱟᱹᱴᱤᱡ ᱞᱚᱜᱚᱱ ᱧᱚᱜ ᱮᱢ ᱦᱤᱡᱩᱜᱼᱟ ᱥᱮ, ᱮᱸᱰᱮᱠᱷᱟᱱ ᱫᱚ ᱜᱟᱱᱚᱜᱼᱟ ᱞᱚᱜᱚᱱ ᱧᱚᱜ ᱫᱚ ᱪᱤᱠᱟᱹᱛᱮᱧ ᱦᱤᱡᱩᱜᱼᱟ? ᱚᱲᱟᱜ ᱠᱚᱨᱮᱱᱟᱜ ᱠᱟᱹᱢᱤ ᱵᱟᱹᱧ ᱪᱟᱵᱟ ᱦᱚᱴᱚ ᱠᱟᱜ ᱠᱷᱟᱱ᱾ ᱚ, ᱠᱟᱹᱢᱤ᱾ ᱟᱫᱚ ᱤᱧ ᱢᱟ ᱰᱟᱺᱜᱩᱣᱟᱹ ᱠᱩᱲᱤ ᱵᱟᱝ ᱠᱟᱹᱱᱟᱹᱧ ᱥᱮ᱾ ᱚ, ᱟᱫᱚ ᱦᱳᱭ, ᱚᱱᱟ ᱢᱟ ᱠᱟᱛᱷᱟ ᱜᱮ᱾ ᱟᱫᱚ ᱪᱮᱫ ᱱᱚᱝᱠᱟ ᱱᱚᱰᱮ ᱛᱤᱸᱜᱩ ᱠᱟᱛᱮ ᱫᱚ ᱜᱟᱞᱢᱟᱨᱟᱣ ᱦᱩᱭᱩᱜᱼᱟ? ᱟᱫᱚ ᱞᱚᱜᱚᱱ ᱞᱚᱜᱚᱱ ᱜᱮ ᱠᱟᱹᱢᱤ ᱪᱟᱵᱟ ᱦᱩᱭᱩᱜ ᱠᱷᱟᱱ ᱫᱚ ᱤᱱᱟᱹ ᱠᱷᱟᱱ ᱫᱚ ᱟᱢ ᱦᱚᱸᱢ ᱨᱩᱣᱟᱹᱲᱚᱜᱼᱟ᱾ ᱪᱮᱫ ᱮᱢ ᱞᱟᱹᱭᱟ? ᱦᱮᱸ? ᱦᱮᱸ? ᱦᱳᱭ᱾ ᱟᱫᱚ, ᱟᱪᱪᱷᱟ, ᱴᱷᱤᱠ ᱜᱮᱭᱟ, ᱦᱳᱭ᱾ ᱪᱟᱞᱟᱣ ᱦᱤᱡᱩᱜ ᱛᱟᱞᱟᱝ, ᱦᱳᱭ᱾ ᱴᱷᱤᱠ ᱜᱮᱭᱟ, ᱴᱷᱤᱠ ᱜᱮᱭᱟ, ᱫᱩ ᱪᱟᱞᱟᱣ ᱦᱤᱡᱩᱜ ᱛᱟᱞᱟᱝ᱾ ᱚᱱᱛᱮ ᱜᱮ ᱫᱮᱞᱟ ᱦᱤᱡᱩᱜ ᱛᱟᱞᱟᱝ᱾ ᱦᱳᱭ, ᱫᱩ ᱢᱟ᱾ ᱥᱟᱞᱟ, ᱱᱩᱠᱩ ᱥᱤᱠᱲᱤᱡ ᱪᱮᱫ ᱮᱢ ᱢᱮᱛᱟ ᱠᱚᱣᱟ? ᱥᱟᱞᱟ, ᱟᱹᱰᱤ ᱨᱟᱴ ᱨᱟᱴ ᱠᱚ ᱜᱮᱜᱮᱨ ᱠᱟᱱ ᱫᱚ᱾ ᱥᱟᱞᱟ, ᱱᱩᱭ ᱰᱟᱹᱯᱴᱷᱩᱭ ᱞᱟᱹᱭ ᱟᱹᱫᱤᱧᱟ ᱡᱮ ᱱᱚᱣᱟ ᱠᱚᱫᱚ ᱥᱟᱦᱟᱣ ᱦᱩᱭᱩᱜ ᱜᱮᱭᱟ᱾ ᱭᱟ, ᱟᱢ ᱜᱮᱥᱮ ᱮᱢ ᱯᱟᱲᱟᱣᱮᱫ ᱛᱮ ᱨᱤᱠᱥ ᱦᱟᱛᱟᱣ ᱛᱮ ᱚᱱᱟ ᱠᱚᱫᱚᱢ ᱥᱟᱦᱟᱣᱮᱫᱼᱟ᱾ ᱤᱧ ᱛᱤᱱᱟᱹᱜ ᱡᱚᱞᱚᱱᱤᱧ ᱵᱩᱡᱷᱟᱹᱣᱮᱫᱼᱟ ᱚᱱᱟ ᱥᱤᱠᱲᱤᱡ ᱜᱮᱨ ᱦᱚᱸ ᱥᱟᱦᱟᱣ ᱞᱟᱹᱜᱤᱫ, ᱚᱱᱟ ᱫᱚ ᱤᱧ ᱜᱤᱧ ᱵᱟᱰᱟᱭᱟ᱾ ᱥᱟᱞᱟ ᱜᱟᱛᱮ ᱠᱟᱱᱟᱭ ᱟᱨ ᱵᱟᱢ ᱜᱚᱲᱚᱣᱟᱭ ᱛᱮᱦᱚᱸ ᱟᱹᱲᱤᱥᱚᱜᱼᱟ᱾ ᱵᱟᱝᱟ, ᱪᱟᱞᱟᱣ ᱠᱟᱱᱟᱭ, ᱦᱟᱯᱮᱧ ᱛᱟᱺᱜᱤ ᱦᱟᱛᱟᱲᱮ, ᱛᱤᱱᱨᱮ ᱦᱤᱡᱩᱜᱼᱟ ᱟᱫᱚᱞᱤᱧ ᱪᱟᱞᱟᱜᱼᱟ᱾ ᱮ ᱵᱩᱰᱷᱟᱹ, ᱭᱟᱢ ᱜᱤᱛᱤᱡ ᱠᱟᱱᱟ ᱵᱟ? ᱤᱭᱟᱹ᱾ ᱮ, ᱪᱮᱫ ᱭᱟ? ᱤᱭᱟᱹ, ᱪᱮᱫ ᱦᱚᱸ ᱵᱟᱝᱟ, ᱠᱟᱛᱷᱟ ᱫᱚ ᱪᱮᱫ ᱢᱟᱥᱮᱧ ᱠᱩᱞᱤ ᱢᱮᱭᱟ? ᱠᱩᱞᱤ ᱫᱚ ᱵᱟᱝᱟ, ᱞᱟᱹᱭ ᱦᱚᱧ ᱞᱟᱹᱭᱟᱢᱟ, ᱠᱩᱞᱤ ᱦᱚᱧ ᱠᱩᱞᱤ ᱢᱮᱭᱟ᱾ ᱦᱚᱸ, ᱞᱟᱹᱭ ᱢᱮ ᱢᱟ, ᱪᱮᱫ ᱠᱟᱛᱷᱟ? ᱤᱭᱟᱹ, ᱠᱟᱛᱷᱟ ᱫᱚ ᱪᱮᱫ ᱦᱚᱸ ᱵᱟᱝ ᱠᱟᱱᱟ, ᱤᱭᱟᱹ, ᱧᱟᱛᱟᱧ ᱮᱨᱟ ᱫᱚ ᱚᱠᱟ ᱞᱮᱠᱟᱢ ᱯᱚᱨᱚᱠ ᱵᱟᱲᱟᱭ ᱠᱟᱱᱟ ᱥᱮ ᱵᱟᱝᱟ? ᱭᱟ, ᱧᱟᱛᱟᱢ ᱮᱨᱟ ᱫᱚ ᱵᱮᱥ ᱜᱮᱭᱟ᱾ ᱪᱮᱫ ᱮᱢ ᱯᱚᱨᱚᱠ ᱠᱟᱱᱟ? ᱩᱱᱤ ᱭᱟ, ᱵᱩᱨᱩ ᱫᱤᱥᱚᱢ ᱠᱩᱲᱤ ᱫᱚ, ᱵᱩᱨᱩ ᱫᱤᱥᱚᱢ ᱠᱩᱲᱤ ᱫᱚ ᱯᱩᱨᱟᱹ ᱠᱷᱟᱱᱴᱤ ᱠᱩᱲᱤ᱾ ᱟᱢ ᱭᱟ, ᱠᱟᱹᱢᱤ ᱵᱟᱭ ᱜᱚᱲᱚ ᱟᱢ ᱠᱟᱱᱟ ᱛᱚ, ᱧᱮᱞ ᱢᱮ, ᱱᱤᱛᱚᱜ ᱜᱮᱥᱮ ᱞᱟᱸᱜᱟ ᱞᱟᱸᱜᱟᱭ ᱵᱩᱡᱷᱟᱹᱣᱮᱫᱼᱟ, ᱱᱚᱜᱼᱚᱭ ᱦᱮᱲᱦᱮᱫ ᱠᱚ ᱪᱟᱞᱟᱣ ᱵᱟᱲᱟᱭᱮᱱ ᱛᱮ ᱥᱮ ᱫᱩᱨᱵᱚᱞ ᱧᱚᱜ ᱠᱟᱱᱟ, ᱵᱟᱠᱷᱟᱱ ᱧᱮᱞ ᱢᱮ, ᱠᱟᱹᱢᱤ ᱠᱚᱨᱮ ᱫᱚ ᱪᱮᱫ ᱦᱚᱸ ᱵᱟᱭ ᱯᱨᱚᱵᱞᱮᱢᱟ, ᱯᱩᱨᱟᱹ ᱡᱚᱛᱚᱣᱟᱜ ᱠᱟᱹᱢᱤ ᱨᱮᱜᱮ ᱜᱚᱲᱚ ᱟᱢᱟᱭ ᱱᱟᱜ᱾ ᱢᱟᱱᱮ, ᱟᱢ ᱪᱮᱫ ᱚᱥᱩᱵᱤᱫᱷᱟᱢ ᱵᱩᱡᱷᱟᱹᱣᱮᱫᱼᱟ, ᱞᱟᱹᱭ ᱢᱮᱥᱮ? ᱚᱱᱠᱟ ᱠᱚ ᱪᱮᱫ ᱦᱚᱸ ᱵᱟᱝ, ᱯᱩᱨᱟᱹ ᱩᱱᱤ ᱫᱚ ᱯᱷᱤᱴ ᱜᱮᱭᱟᱭ᱾ ᱤᱧᱟᱹᱜ ᱚᱥᱩᱵᱤᱫᱷᱟ ᱫᱚ ᱤᱧ ᱫᱚ ᱪᱮᱫ ᱦᱚᱸ ᱵᱟᱹᱧ ᱵᱩᱡᱷᱟᱹᱣᱮᱫᱼᱟ᱾ ᱟᱫᱚ? ᱯᱷᱤᱴ ᱫᱚ ᱯᱷᱤᱴ ᱜᱮᱭᱟ, ᱦᱚᱲ ᱦᱚᱸ ᱴᱷᱤᱠ ᱜᱮᱭᱟ᱾ ᱤᱭᱟᱹ, ᱚᱠᱟ ᱞᱮᱠᱟ ᱟᱢ ᱫᱚ ᱟᱡ ᱥᱟᱞᱟᱜ ᱫᱚᱢ ᱜᱤᱛᱤᱡᱚᱜ ᱠᱟᱱᱟ ᱥᱮ ᱵᱟᱝᱟ? ᱵᱟᱰᱟᱭ ᱫᱟᱲᱮᱭᱟᱭ ᱠᱟᱱᱟ ᱥᱮ ᱵᱟᱝᱟ? ᱟᱢ ᱫᱚ ᱥᱟᱹᱨᱤ ᱜᱮ ᱠᱷᱩᱵ ᱜᱮ ᱪᱮᱫ ᱪᱚᱢ ᱡᱟᱹᱯᱤᱫᱮᱜᱼᱟ ᱵᱟᱭᱟ? ᱦᱳᱭ, ᱟᱫᱚ ᱪᱮᱫ ᱮᱢ ᱞᱟᱹᱭᱟ, ᱵᱮᱞᱪᱟ ᱰᱷᱟᱠᱟ ᱠᱚᱲᱟ ᱞᱟᱸᱜᱟ ᱠᱟᱛᱮᱢ ᱦᱤᱡᱩᱜ ᱠᱷᱟᱱ ᱢᱟ ᱡᱟᱹᱯᱤᱫ ᱦᱩᱭᱩᱜ ᱜᱮᱭᱟ, ᱵᱟᱢ ᱡᱟᱹᱯᱤᱫ ᱛᱮᱦᱚᱸ ᱱᱟᱜ ᱟᱫᱚ ᱪᱮᱫ ᱪᱤᱠᱟᱹᱭ ᱞᱟᱹᱭ ᱢᱮᱥᱮ? ᱚᱱᱟ ᱛᱮᱜᱮ ᱟᱢ ᱫᱚ ᱵᱟᱢ ᱵᱟᱰᱟᱭ ᱫᱟᱲᱮᱭᱟᱜ ᱠᱟᱱᱟ᱾ ᱤᱭᱟᱹ, ᱧᱮᱛᱟᱧ ᱮᱨᱟ ᱫᱚ ᱧᱤᱫᱟᱹ ᱠᱚ ᱵᱟᱭ ᱛᱟᱦᱮᱱ ᱠᱟᱱ ᱫᱚ᱾ ᱚ, ᱧᱤᱫᱟᱹ ᱵᱟ? ᱦᱳᱭ᱾ ᱚ, ᱩᱱᱤ ᱫᱚ ᱤᱭᱟᱹ ᱵᱟᱦᱨᱮ ᱡᱚᱢ ᱠᱚ ᱥᱩᱨ ᱥᱩᱨ ᱜᱮ ᱪᱟᱞᱟᱜᱼᱟ, ᱪᱮᱫ ᱟᱫᱚ ᱱᱟᱜ ᱚᱱᱟ ᱫᱚ? ᱟᱨᱮ ᱩᱱᱤ ᱠᱤ ᱟᱨ ᱯᱟᱸᱡᱟ ᱵᱟᱲᱟᱭᱟᱢ? ᱚᱱᱠᱟ ᱫᱚ ᱵᱟᱝᱟ᱾ ᱚᱱᱠᱟ ᱫᱚ ᱡᱮᱦᱮᱛᱩ ᱮᱥᱤᱰ ᱠᱚ ᱢᱮᱱᱟᱜ ᱛᱟᱭᱟ, ᱫᱟᱜ ᱠᱚ ᱫᱤᱱ ᱥᱟᱨᱟ ᱧᱚᱜ ᱧᱩᱭᱟ, ᱚᱱᱟ ᱠᱷᱟᱹᱛᱤᱨ ᱵᱟᱦᱨᱮ ᱫᱤᱱ ᱥᱟᱨᱟ ᱧᱚᱜ ᱪᱟᱞᱟᱜᱼᱟ ᱩᱱᱤ ᱫᱚ᱾ ᱚ ᱦᱚᱸ, ᱚᱱᱟ ᱠᱷᱟᱹᱛᱤᱨ ᱛᱮ ᱵᱟᱝ? ᱦᱳᱭ᱾ ᱚ, ᱦᱳᱭ, ᱛᱚᱵᱮ ᱠᱷᱟᱱ ᱫᱚ ᱟᱫᱚ ᱤᱧ ᱫᱚ ᱪᱮᱫ ᱤᱧ ᱞᱟᱹᱭᱟᱢᱟ? ᱵᱟᱢ ᱵᱩᱡᱷᱟᱹᱣ ᱫᱟᱲᱮᱭᱟᱜ ᱠᱟᱱᱟ, ᱵᱩᱡᱷᱟᱹᱣ ᱠᱟᱛᱮ ᱨᱮᱦᱚᱸ ᱟᱫᱚ ᱤᱧ ᱫᱚ ᱪᱮᱫ ᱤᱧ ᱞᱟᱹᱭᱟᱢᱟ? ᱮ ᱦᱤᱞᱤ, ᱤᱧ ᱵᱟᱲᱟᱭ ᱜᱤᱭᱟᱹᱧ, ᱤᱧ ᱵᱟᱲᱟᱭ ᱜᱤᱭᱟᱹᱧ, ᱡᱮᱛᱮ ᱵᱮᱲᱟ ᱡᱟᱛᱟ ᱵᱟᱲᱟᱧ ᱟᱹᱜᱩ ᱠᱮᱫᱮᱭᱟ ᱥᱮ, ᱤᱱᱟᱹ ᱦᱤᱞᱳᱜ ᱠᱷᱚᱱ ᱫᱚ ᱟᱢᱟᱜ ᱱᱚᱡᱚᱨ ᱫᱚ ᱢᱟᱱᱮ ᱵᱟᱹᱲᱤᱡ ᱜᱮ ᱪᱟᱞᱟᱣ ᱠᱟᱱᱟ᱾ ᱪᱮᱫᱟᱜ ᱥᱮ ᱩᱱᱫᱤᱱ ᱡᱟᱦᱟᱸ ᱞᱮᱠᱟᱭ ᱨᱚᱲ ᱞᱟᱸᱫᱟᱭᱮᱜᱼᱟ ᱥᱮ, ᱤᱱᱟᱹ ᱯᱚᱨᱮ ᱟᱢ ᱥᱟᱞᱟᱜ ᱵᱟᱹᱧ ᱨᱚᱲ ᱞᱟᱸᱫᱟ ᱞᱮᱜᱼᱟ ᱥᱮ, ᱚᱱᱟ ᱨᱟᱹᱜᱤ ᱢᱮᱱᱟᱜ ᱜᱮᱛᱟᱢᱟ, ᱤᱧ ᱵᱟᱲᱟᱭᱟᱹᱧ᱾ ᱪᱮᱫᱟᱜ ᱥᱮ ᱵᱟᱹᱧ ᱨᱚᱲᱮᱫ ᱠᱷᱟᱱ ᱢᱟ ᱱᱤᱛᱚᱜ ᱢᱟ ᱮᱴᱟᱜ ᱜᱮᱢ ᱵᱩᱡᱷᱟᱹᱣᱮᱜᱼᱟ ᱥᱮ, ᱵᱟᱝ ᱥᱮ? ᱛᱷᱤᱨᱚᱜ ᱢᱮ, ᱵᱟᱹᱭ ᱵᱟᱹᱭ ᱛᱮ ᱦᱟᱱᱟ ᱱᱟᱦᱟᱢ ᱞᱟᱹᱭ ᱤᱫᱤᱭᱟ᱾ ᱤᱧ ᱚᱠᱟ ᱞᱟᱹᱭᱤᱧ ᱦᱮᱡ ᱞᱮᱱ ᱛᱟᱦᱮᱸ ᱫᱚ, ᱚᱱᱟ ᱢᱟ ᱵᱟᱢ ᱞᱟᱹᱭ ᱦᱚᱪᱚᱣᱟᱹᱧ ᱠᱟᱱᱟ᱾ ᱵᱟᱲᱟᱭᱟᱹᱧ ᱟᱢ ᱪᱮᱫ ᱮᱢ ᱞᱟᱹᱭᱟ, ᱪᱮᱫᱟᱜ ᱥᱮ ᱢᱟᱱᱮ ᱱᱮᱛᱟᱨ ᱢᱟ ᱟᱢ ᱥᱟᱞᱟᱜ ᱢᱟ ᱚᱱᱠᱟ ᱢᱟ ᱡᱟᱦᱟᱱᱟᱜ ᱠᱟᱛᱷᱟ ᱦᱚᱸ ᱵᱟᱹᱧ ᱟᱸᱡᱚᱢᱮᱫ ᱛᱟᱢᱟ ᱥᱮ᱾ ᱦᱳᱭ, ᱚᱱᱟᱜᱤᱧ ᱞᱟᱹᱭᱮᱜᱼᱟ, ᱛᱤᱱ ᱥᱮ ᱠᱚᱴᱮᱢ ᱵᱟᱲᱟᱭᱟ, ᱩᱱ ᱥᱮ ᱠᱚᱴᱮᱢ ᱵᱩᱡᱷᱟᱹᱣ ᱡᱚᱝᱟᱜᱼᱟ ᱱᱟᱦᱟᱜ᱾ ᱱᱤᱛᱚᱜ ᱢᱟᱲᱟᱝ ᱨᱤᱧ ᱞᱟᱹᱭᱟᱢ ᱠᱟᱱ ᱛᱮᱢᱟᱢ ᱟᱴᱚᱜ ᱠᱟᱱᱟ᱾ ᱢᱟ ᱛᱚᱵᱮ ᱤᱧ ᱫᱚ, ᱟᱢ, ᱤᱧ ᱵᱟᱲᱟᱭ ᱜᱤᱭᱟᱹᱧ, ᱟᱢ ᱟᱹᱞᱤᱧ ᱵᱷᱤᱛᱤᱨ ᱨᱮ ᱡᱟᱦᱟᱸ ᱞᱮᱠᱟ ᱨᱮ ᱠᱷᱟᱹᱯᱟᱹᱨᱤᱭᱟᱹ ᱥᱟᱱᱟᱭᱮᱫ ᱢᱮᱭᱟ ᱥᱮ ᱵᱟᱝ? ᱡᱮᱢᱛᱤ ᱡᱟᱦᱟᱸ ᱞᱮᱠᱟ ᱞᱤᱧ ᱠᱷᱟᱹᱯᱟᱹᱨᱤᱭᱟᱹᱜ ᱢᱟ, ᱤᱱᱟᱹᱠᱷᱟᱱ ᱟᱢᱟᱜ ᱜᱮ ᱦᱩᱭᱩᱜ ᱛᱟᱢᱟ᱾ ᱯᱟᱞᱮ ᱟᱹᱞᱤᱧ ᱛᱤᱱᱟᱹᱝ ᱪᱚᱞᱤᱧ ᱠᱷᱟᱹᱯᱟᱹᱨᱤᱭᱟᱹᱜ ᱥᱚᱢᱚᱭ ᱫᱚ ᱟᱢ ᱫᱚ ᱥᱤᱞᱯᱤᱧ ᱠᱚᱪᱟ ᱨᱮ ᱛᱤᱱᱟᱹᱝ ᱪᱚ ᱨᱟᱢᱟᱢ ᱜᱟᱥᱟᱣᱮᱫ ᱛᱟᱢᱟ ᱵᱟᱥᱮ? ᱤᱭᱟᱹ, ᱟᱸᱡᱚᱢ ᱢᱮ, ᱤᱧ ᱥᱩᱢᱩᱝ ᱫᱚ ᱵᱟᱹᱧ ᱰᱟᱣᱩᱴᱚᱜ ᱠᱟᱱᱟ ᱥᱮ ᱵᱟᱹᱧ ᱧᱮᱞᱮ ᱠᱟᱱᱟ, ᱵᱟᱹᱧ ᱵᱟᱰᱟᱭ ᱠᱟᱱᱟ᱾ ᱤᱭᱟᱹ, ᱟᱢ ᱫᱟᱫᱟ ᱢᱮᱛᱟ ᱠᱟᱣᱫᱟᱹᱧ ᱠᱷᱟᱹᱛᱤᱨ ᱛᱮ, ᱩᱱᱤ ᱵᱟᱭ ᱠᱩᱥᱤᱭᱟᱜ ᱠᱟᱱ ᱠᱷᱟᱹᱛᱤᱨ ᱛᱮ ᱚᱱᱟ ᱠᱟᱛᱷᱟ ᱫᱚᱭ ᱞᱟᱹᱭᱟᱫᱤᱧᱟ ᱟᱨ ᱟᱢ ᱦᱚᱧ ᱞᱟᱹᱭᱟᱢ ᱠᱟᱱᱟ᱾ ᱦᱳᱭ, ᱦᱳᱭ, ᱪᱮᱫᱟᱜ ᱤᱧ ᱫᱚ ᱟᱫᱚ ᱵᱟᱢ ᱫᱳᱥᱮᱭᱟ? ᱪᱮᱫᱟᱜ ᱥᱮ ᱟᱢ ᱢᱟ ᱟᱨ ᱦᱚᱨ ᱢᱟ ᱵᱟᱢ ᱧᱟᱢᱮᱜᱼᱟ᱾ ᱤᱧ ᱫᱚ ᱟᱢ ᱫᱳᱥ ᱞᱮᱠᱷᱟᱱ ᱤᱧ ᱯᱟᱹᱛᱭᱟᱹᱜᱼᱟ, ᱤᱱᱟᱹᱠᱷᱟᱱ ᱟᱹᱞᱤᱧ ᱮᱢ ᱠᱷᱟᱹᱯᱟᱹᱨᱤ ᱦᱚᱪᱚ ᱞᱤᱧᱟ, ᱤᱧ ᱪᱮᱫ ᱵᱟᱹᱧ ᱵᱟᱲᱟᱭ ᱛᱮ? ᱦᱮᱸ? ᱚᱱᱟ ᱛᱮᱠᱚ ᱞᱟᱹᱭᱟ, ᱚᱲᱟᱜ ᱦᱚᱲ ᱜᱮᱠᱚ ᱵᱟᱹᱭᱨᱤᱜᱼᱟ, ᱟᱨ ᱤᱧ ᱵᱮᱥᱟᱜ ᱤᱧ ᱞᱟᱹᱭᱟᱢ ᱠᱟᱱ ᱭᱟ, ᱚᱲᱟᱜ ᱦᱚᱲ ᱢᱟ ᱟᱢ ᱜᱮ᱾ ᱭᱟ, ᱦᱳᱭ, ᱚᱱᱟᱜᱤᱧ ᱞᱟᱹᱭᱟᱢ ᱠᱟᱱᱟ᱾ ᱤᱧ ᱵᱮᱥᱟᱜ ᱤᱧ ᱞᱟᱹᱭᱟᱢ ᱠᱟᱱ ᱛᱮ ᱨᱮᱦᱚᱸ ᱵᱟᱹᱭᱨᱤ ᱞᱮᱠᱟᱢ ᱫᱩᱥᱤᱧ ᱠᱟᱱᱟ᱾ ᱢᱟ, ᱤᱧ ᱫᱚ ᱭᱟ ᱵᱟᱹᱧ ᱞᱟᱹᱭᱟ, ᱡᱟᱦᱟᱸᱭᱮᱱ ᱜᱮ ᱢᱟ᱾ ᱱᱩᱭ ᱦᱤᱞᱤ, ᱤᱧᱮ ᱡᱮᱢᱛᱤ ᱞᱟᱹᱭ ᱜᱚᱫ ᱟᱹᱧ ᱠᱟᱱᱟ ᱦᱟᱱᱟ ᱱᱟᱣᱟ᱾ ᱭᱟ, ᱟᱢ ᱫᱚ ᱡᱮᱛᱮᱢ ᱞᱟᱹᱭ ᱨᱮᱦᱚᱸ, ᱟᱢᱟᱜ ᱞᱟᱹᱭ ᱠᱟᱛᱷᱟ ᱠᱚᱨᱮ ᱫᱚ ᱤᱧ ᱫᱚ ᱵᱟᱹᱧ ᱪᱟᱞᱟᱜᱼᱟ᱾ ᱡᱮᱛᱮ ᱞᱟᱹᱭ ᱢᱮᱥᱮ᱾ ᱤᱧ ᱢᱟ ᱟᱹᱭᱩᱵ ᱪᱟᱵᱟᱭᱮᱱᱟᱹᱧ ᱵᱟ, ᱦᱟᱯᱮᱧ ᱞᱚᱜᱚᱱ ᱞᱮᱱ ᱜᱮ᱾ ᱤᱱᱟᱹ ᱢᱟᱥᱮ, ᱛᱮᱦᱮᱧ ᱢᱟ ᱟᱨᱦᱚᱸᱧ ᱞᱮᱴ ᱩᱛᱟᱹᱨᱮᱱᱟ, ᱯᱩᱨᱟᱹ ᱧᱩᱛ ᱪᱟᱵᱟᱭᱮᱱᱟ᱾ ᱪᱤᱠᱟᱹ ᱪᱤᱠᱟᱹ ᱡᱩᱫᱤᱧ ᱪᱟᱞᱟᱜᱼᱟ, ᱚᱲᱟᱜ ᱦᱚᱲ ᱪᱮᱫ ᱠᱚᱠᱚ ᱰᱟᱣᱩᱴᱤᱧᱟ᱾ ᱦᱟᱯᱮ, ᱱᱚᱣᱟ ᱥᱟᱦᱟᱱ ᱠᱚ ᱦᱟᱞᱟᱝ ᱟᱛᱮᱧ ᱪᱟᱞᱟᱜᱼᱟ, ᱫᱮᱱᱮ ᱠᱷᱟᱱ ᱚᱲᱟᱜ ᱦᱚᱲ ᱪᱮᱫ ᱦᱚᱸ ᱵᱟᱠᱚ ᱢᱤᱛᱟᱹᱧᱟ᱾ ᱪᱮᱫ ᱫᱟᱹᱭ? ᱮ, ᱱᱚᱣᱟ ᱫᱚ ᱚᱠᱟ ᱵᱤᱨ ᱠᱷᱚᱱᱮᱢ ᱦᱟᱞᱟᱝ ᱟᱹᱜᱩ ᱠᱮᱜᱼᱟ ᱥᱟᱦᱟᱱ ᱫᱚ? ᱮ ᱫᱟᱹᱭ, ᱚᱠᱟ ᱵᱤᱨ ᱠᱷᱚᱱ? ᱱᱚᱰᱮ ᱯᱚᱫᱟ ᱥᱮᱱ ᱠᱷᱚᱱᱟᱜ᱾ ᱮᱱᱟ ᱯᱚᱫᱟ ᱥᱮᱱ ᱠᱷᱚᱱ? ᱦᱳᱭ ᱯᱮᱲᱟ᱾ ᱮᱱᱟ ᱦᱳᱭ ᱱᱟ, ᱛᱮᱦᱮᱧ ᱜᱟᱯᱟ ᱢᱟ ᱟᱹᱰᱤ ᱟᱹᱭᱩᱵ ᱫᱷᱟᱹᱵᱤᱡ ᱱᱟ ᱥᱟᱦᱟᱱ ᱢᱟᱢ ᱦᱟᱞᱟᱝ ᱮᱫ ᱛᱟᱞᱟᱝ ᱫᱚ᱾ ᱮ ᱫᱟᱹᱭ, ᱚᱱᱠᱟ ᱫᱚ ᱵᱟᱝᱟ, ᱢᱟᱱᱮ ᱡᱷᱟᱲᱟ ᱛᱟᱨᱟᱭᱮᱫ ᱛᱟᱦᱮᱸᱫ ᱥᱮ, ᱚᱱᱟᱛᱮ ᱦᱟᱞᱟᱝ ᱛᱟᱨᱟ ᱠᱮᱜᱼᱟ᱾ ᱮᱱᱟ ᱮᱱᱟ ᱨᱮ ᱪᱮᱛᱟᱢ ᱪᱟᱞᱟᱣ ᱟᱠᱟᱱ ᱛᱟᱦᱮᱸ ᱫᱚ? ᱦᱳᱭ, ᱮᱱᱟᱱ ᱫᱚ ᱮᱱᱟ ᱨᱤᱧ ᱪᱟᱞᱟᱣ ᱞᱮᱱ ᱛᱟᱦᱮᱸᱫ, ᱞᱟᱡ ᱡᱟᱹᱥᱛᱤ ᱦᱟᱹᱥᱩᱧ ᱠᱟᱱ ᱛᱟᱦᱮᱸᱫ ᱥᱮ, ᱜᱚᱨᱚᱢ ᱟᱠᱟᱱᱟᱹᱧ, ᱚᱱᱟᱛᱮ ᱠᱟᱹᱴᱤᱡ ᱤᱧ ᱞᱮᱴ ᱧᱚᱜ ᱮᱱᱟ᱾ ᱚ ᱦᱚᱸ, ᱮᱱᱟ ᱦᱳᱭ, ᱟᱹᱰᱤ ᱠᱚᱰᱨᱟ ᱱᱟ ᱛᱮᱦᱮᱧ ᱜᱟᱯᱟ ᱢᱟ ᱥᱟᱦᱟᱱ ᱠᱚᱱᱟᱢ ᱦᱟᱞᱟᱝ ᱛᱟᱨᱟᱭᱮᱫ ᱛᱟᱞᱟᱝ ᱫᱚ᱾ ᱮ ᱫᱟᱹᱭ, ᱦᱳᱭ, ᱫᱮᱱ ᱠᱷᱟᱱ ᱥᱮᱸᱜᱮᱞ ᱫᱷᱚᱨᱟ ᱠᱚ ᱜᱟᱯᱟ ᱵᱟᱞᱟᱝ ᱤᱭᱟᱹᱜᱼᱟ᱾ ᱦᱳᱭ ᱱᱟ, ᱵᱟᱰᱟᱭ ᱫᱟᱲᱮᱭᱟᱢ ᱠᱟᱱ ᱜᱤᱭᱟᱹᱧ ᱪᱮᱫ ᱞᱮᱠᱟᱱ ᱥᱟᱦᱟᱱᱮᱢ ᱦᱟᱞᱟᱝᱮᱜᱼᱟ᱾ ᱮ ᱫᱟᱹᱭ, ᱱᱚᱣᱟ ᱠᱚᱫᱚ ᱪᱮᱫ ᱮᱢ ᱢᱤᱛᱟᱹᱧ ᱠᱟᱱᱟ? ᱮᱱᱟ ᱪᱮᱫ ᱤᱧ ᱢᱮᱛᱟᱢ ᱠᱟᱱᱟ, ᱟᱹᱰᱤ ᱱᱟ ᱤᱨᱤᱞᱤᱧ ᱢᱟ, ᱤᱭᱟᱹ ᱵᱚᱰᱮ ᱫᱟᱜ ᱛᱮᱢ ᱦᱩᱛᱩᱢᱮ ᱠᱟᱱ ᱫᱚ᱾ ᱵᱚᱰᱮ ᱫᱟᱜ ᱛᱮᱧ ᱦᱩᱛᱩᱢᱮ ᱠᱟᱱᱟ? ᱦᱳᱭ᱾ ᱟᱵᱚ ᱢᱟ ᱴᱮᱯ ᱨᱮ ᱫᱟᱜ ᱩᱰᱩᱠᱚᱜ ᱠᱟᱱᱟ, ᱚᱱᱟ ᱥᱟᱯᱷᱟ ᱫᱟᱜ, ᱥᱟᱯᱷᱟ ᱫᱟᱜ ᱛᱮᱧ ᱦᱩᱛᱩᱢᱮ ᱠᱟᱱᱟ, ᱚᱱᱟ ᱫᱚ ᱵᱟᱢ ᱞᱟᱹᱭ ᱛᱮ ᱟᱨᱦᱚᱸ ᱵᱚᱰᱮ ᱫᱟᱜ ᱛᱮᱧ ᱦᱩᱛᱩᱢᱮ ᱠᱟᱱᱟ᱾ ᱮᱱᱟ ᱵᱟᱰᱟᱭ ᱜᱤᱭᱟᱹᱧ ᱪᱮᱫ ᱞᱮᱠᱟᱱ ᱴᱮᱯ ᱫᱟᱜ ᱛᱮᱢ ᱦᱩᱛᱩᱢᱮ ᱠᱟᱱᱟ᱾ ᱪᱮᱫ ᱞᱮᱠᱟᱱ ᱴᱮᱯ ᱫᱟᱜ ᱛᱮᱧ ᱦᱩᱛᱩᱢᱮ ᱠᱟᱱᱟ? ᱤᱨᱤᱞ ᱢᱮ ᱫᱚ ᱪᱮᱫ ᱦᱚᱸ ᱵᱟᱭ ᱞᱟᱹᱭ ᱠᱟᱱᱟ, ᱟᱢ ᱫᱚ ᱪᱮᱫ ᱮᱢ ᱢᱤᱛᱟᱹᱧ ᱠᱟᱱᱟ, ᱦᱮᱸ? ᱮᱱᱟ ᱪᱮᱫ ᱤᱧ ᱫᱩᱧ ᱢᱮᱛᱟ ᱜᱚᱫᱟᱜ ᱢᱮᱭᱟ, ᱞᱟᱹᱭ ᱢᱮ ᱢᱟᱥᱮ᱾ ᱟᱨ ᱪᱮᱫ ᱮᱢ ᱢᱤᱛᱟᱹᱧ ᱠᱟᱱᱟ? ᱪᱮᱫ ᱛᱟᱨᱟᱢ ᱢᱤᱛᱟᱹᱧ ᱠᱟᱱᱟ, ᱚᱱᱟ ᱟᱢ ᱜᱮᱢ ᱞᱟᱹᱭᱮᱫ, ᱟᱨᱦᱚᱸᱢ ᱞᱟᱹᱭᱟ ᱪᱮᱫ ᱤᱧ ᱢᱮᱛᱟᱢ ᱠᱟᱱᱟ? ᱮᱱᱟ ᱦᱳᱭ, ᱟᱫᱚ ᱵᱟᱹᱧ ᱢᱮᱛᱟᱢᱟ ᱥᱮ ᱱᱟ᱾ ᱪᱮᱫᱟᱜ ᱮᱢ ᱢᱤᱛᱟᱹᱧᱟ ᱥᱮ ᱱᱟ? ᱮᱱᱟ ᱟᱫᱚ ᱤᱨᱤᱞ ᱵᱟᱹᱜᱤ ᱠᱟᱛᱮᱢ ᱪᱟᱞᱟᱜ ᱠᱟᱱ ᱫᱚ, ᱵᱟᱹᱧ ᱢᱮᱛᱟᱢᱟ ᱥᱮ ᱱᱟ ᱟᱫᱚ᱾ ᱟᱫᱚ ᱤᱨᱤᱞ ᱢᱮ ᱫᱚ ᱪᱮᱫ ᱦᱚᱸ ᱵᱟᱭ ᱢᱤᱛᱟᱹᱧ ᱠᱟᱱᱟ, ᱟᱢ ᱠᱷᱟᱹᱞᱤᱢ ᱢᱮᱛᱟᱫᱤᱧ ᱠᱟᱱᱟ᱾ ᱮᱱᱟ ᱦᱳᱭ, ᱤᱨᱤᱞᱤᱧ ᱫᱚᱭ ᱵᱚᱠᱟ ᱜᱮᱫᱚ, ᱚᱱᱟ ᱠᱷᱟᱹᱛᱤᱨ ᱛᱮ ᱪᱮᱫ ᱦᱚᱸ ᱵᱟᱭ ᱢᱮᱛᱟᱢ ᱠᱟᱱᱟ, ᱵᱩᱡᱷᱟᱹᱣ ᱠᱮᱜᱼᱟᱢ? ᱚᱱᱟ ᱠᱷᱟᱹᱛᱤᱨ ᱤᱧᱤᱧ ᱢᱮᱛᱟᱢ ᱠᱟᱱᱟ᱾ ᱮ ᱢᱟᱹᱭ, ᱮᱱᱟ ᱱᱤᱛᱤᱧ ᱵᱩᱡᱷᱟᱹᱣᱟᱢ ᱠᱟᱱᱟ ᱥᱟᱹᱨᱤ ᱥᱟᱹᱨᱤ, ᱱᱚᱣᱟ ᱠᱚᱫᱚ ᱵᱩᱡᱷᱟᱹᱜ ᱢᱮ, ᱪᱮᱫᱟᱜ ᱵᱟᱢ ᱵᱩᱡᱷᱟᱹᱜ ᱠᱟᱱᱟ? ᱞᱟᱹᱭ ᱢᱮ ᱢᱟᱥᱮ, ᱚᱱᱠᱟ ᱫᱚ ᱵᱟᱠᱚ ᱫᱟᱬᱟᱱᱟ᱾ ᱡᱟᱦᱟᱸᱭ ᱡᱩᱫᱤ ᱧᱮᱞ ᱢᱮ ᱮᱱᱠᱷᱟᱱ ᱪᱮᱫ ᱮ ᱵᱷᱟᱹᱵᱤ ᱢᱮᱭᱟ? ᱞᱟᱹᱭ ᱢᱮ ᱢᱟᱥᱮ᱾ ᱟᱞᱟᱝ ᱧᱟᱛᱭᱟ ᱠᱩᱲᱤ ᱵᱟᱞᱟᱝ ᱠᱷᱟᱹᱯᱟᱹᱨᱤᱭᱟᱜ ᱠᱷᱟᱹᱛᱤᱨ ᱱᱚᱣᱟ ᱠᱟᱛᱷᱟ ᱫᱚᱧ ᱢᱮᱛᱟᱢ ᱠᱟᱱᱟ, ᱟᱨ ᱵᱟᱢ ᱵᱩᱡᱷᱟᱹᱣ ᱠᱷᱟᱱ ᱵᱟᱢ ᱵᱩᱡᱷᱟᱹᱣ, ᱤᱧ ᱫᱚ ᱱᱚᱣᱟ ᱠᱟᱛᱷᱟ ᱫᱚ ᱛᱟᱭᱚᱢ ᱛᱮ ᱱᱟᱜ ᱠᱚ ᱢᱮᱛᱟᱢ ᱠᱷᱟᱱ ᱫᱚ ᱟᱨ ᱤᱧ ᱟᱞᱚᱢ ᱢᱤᱛᱟᱹᱧᱟ, ᱵᱩᱡᱷᱟᱹᱣ ᱠᱮᱜᱼᱟᱢ? ᱤᱧ ᱠᱚ ᱵᱟᱹᱧ ᱵᱩᱡᱷᱟᱹᱣ ᱵᱟᱲᱟᱜᱼᱟ ᱟᱢᱟᱜ ᱠᱟᱛᱷᱟ ᱠᱚᱨᱮ, ᱤᱧ ᱚᱠᱟ ᱵᱮᱥᱤᱧ ᱵᱩᱡᱷᱟᱹᱣ ᱚᱱᱟᱧ ᱠᱟᱹᱢᱤᱭᱟ᱾ ᱦᱳᱭ ᱱᱟ, ᱡᱟᱦᱟᱸ ᱠᱮᱫ ᱜᱮᱢ, ᱤᱧ ᱫᱚ ᱵᱟᱹᱧ ᱵᱟᱲᱟᱭᱟ, ᱵᱩᱡᱷᱟᱹᱣ ᱠᱮᱜᱼᱟᱢ? ᱪᱟᱞᱟᱣ ᱞᱮᱱ ᱜᱤᱧ᱾ ᱵᱟᱢ ᱵᱟᱲᱟᱭ ᱜᱚᱫ ᱟᱠᱟᱱᱟ ᱫᱟᱹᱭ, ᱟᱹᱛᱤᱧ ᱜᱚᱸᱜᱟ ᱫᱚ ᱱᱚᱝᱠᱟᱭ ᱟᱹᱛᱤᱧᱟ, ᱵᱟᱝ ᱫᱚᱭ ᱥᱟᱰᱮ ᱦᱚᱪᱚᱭᱟ, ᱵᱟᱝ ᱫᱚᱭ ᱵᱟᱲᱟᱭ ᱦᱚᱪᱚᱜᱼᱟ᱾